ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱵᱟᱵᱟ ᱛᱤᱞᱠᱟᱹ ᱢᱩᱨᱢᱩᱣᱟᱜ 223 ᱟᱱᱟᱜ ᱡᱟᱱᱟᱢ ᱢᱟᱦᱟ᱾ 18 ᱜᱚᱴᱟᱝ ᱫᱟᱹᱵᱤ ᱥᱟᱛᱟᱢ ᱟᱛᱮ ᱡᱟᱢᱵᱚᱱᱤ ᱵᱞᱚᱠ BLNLRO ᱴᱷᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱡᱷᱟᱲᱜᱨᱟᱢ ᱡᱮᱞᱟ ᱨᱮ ᱥᱨᱤᱥᱴᱤ ᱥᱨᱤ ᱢᱮᱞᱟ ᱩᱰᱷᱟᱹᱣ ᱥᱟᱹᱜᱩᱱ ᱮᱱᱟ᱾ ᱱᱤᱛᱩᱲᱤᱭᱟ ᱥᱚᱨᱵᱚᱲᱤ ᱢᱳᱲ ᱨᱮ ᱜᱟᱹᱰᱤ ᱠᱷᱚᱱ ᱪᱟᱣᱞᱮ ᱯᱷᱮᱰ ᱡᱚᱦᱚᱜ ᱢᱤᱫ ᱦᱚᱲ ᱰᱟᱢᱯᱟᱨ ᱜᱟᱹᱰᱤ ᱛᱮ ᱛᱮᱱ ᱯᱟᱹᱥᱤᱨ ᱠᱟᱛᱮ ᱜᱩᱨ ᱮᱱᱟ᱾ ᱵᱤᱨ ᱵᱟᱱᱴᱟ ᱛᱤᱞᱠᱟᱹ ᱢᱩᱨᱢᱩᱣᱟᱜ 273 ᱟᱱᱟᱜ ᱡᱟᱱᱟᱢ ᱢᱟᱦᱟ ᱟᱨ ᱯᱷᱩᱨᱜᱟᱹᱞ ᱞᱟᱹᱲᱦᱟᱹᱭ ᱨᱮ ᱩᱱᱤᱭᱟᱜ ᱮᱱᱮᱢ᱾ ᱜᱩᱞᱚᱱ ᱪᱚᱸᱫᱽᱨᱚ ᱢᱩᱨᱢᱩ, ᱟᱡᱚᱫᱤᱭᱟᱹ ᱵᱩᱨᱩ᱾ ᱯᱷᱟᱥᱴ ᱯᱷᱨᱤᱰᱚᱢ ᱯᱷᱟᱭᱴᱟᱨ ᱵᱟᱵᱟ ᱛᱤᱞᱠᱟᱹ ᱢᱩᱨᱢᱩ᱾ ᱛᱤᱞᱚᱠᱯᱩᱨ ᱛᱤᱞᱠᱟᱹᱰᱤᱦᱤ ᱟᱛᱳ ᱫᱚ ᱵᱟᱵᱟ ᱛᱤᱞᱠᱟᱹ ᱢᱟᱹᱡᱷᱤ ᱨᱮᱱ ᱜᱚᱲᱚᱢ ᱛᱮᱫ ᱛᱤᱞᱠᱟᱹ ᱦᱟᱲᱟᱢ ᱧᱩᱛᱩᱢ ᱛᱮᱭᱟᱜ ᱛᱮᱜᱮ ᱧᱩᱛᱩᱢ ᱟᱠᱟᱱᱟ᱾ ᱚᱱᱟᱛᱮ ᱛᱤᱞᱠᱟᱹᱰᱤᱦᱤ ᱨᱤᱱᱤᱡ ᱢᱟᱹᱡᱷᱤ ᱟᱨ ᱱᱟᱭᱠᱮ ᱫᱚ ᱛᱤᱞᱠᱟᱹ ᱦᱟᱲᱟᱢ ᱜᱮᱭ ᱦᱩᱭ ᱞᱮᱱᱟ᱾ ᱫᱤᱱ ᱫᱤᱱ ᱛᱮ ᱦᱚᱲ ᱠᱚ ᱥᱟᱸᱜᱮ ᱞᱮᱱᱛᱮ ᱢᱤᱫ ᱨᱟᱹᱥᱤ ᱟᱛᱳ ᱜᱮ ᱵᱮᱱᱟᱣ ᱞᱮᱱᱟ᱾ ᱛᱤᱞᱠᱟᱹᱰᱤᱦᱤ ᱛᱤᱞᱠᱟᱹ ᱦᱟᱲᱟᱢ, ᱦᱚᱯᱚᱱ ᱥᱩᱸᱫᱽᱨᱟᱹ ᱢᱟᱹᱡᱷᱤ ᱟᱨ ᱚᱲᱟᱜ ᱮᱨᱟ ᱯᱟᱱᱚ ᱛᱟᱹᱠᱤᱱᱟᱜ ᱜᱷᱟᱨᱚᱸᱡᱽ ᱛᱟᱞᱟ ᱠᱷᱚᱱ ᱜᱮ ᱤᱝᱨᱮᱡᱤ 1750 ᱥᱟᱞ ᱨᱮᱱᱟᱜ 11ᱭ ᱯᱷᱮᱵᱽᱨᱩᱣᱟᱨᱤ ᱦᱤᱞᱳᱜ ᱢᱟᱹᱡᱷᱤ ᱵᱟᱠᱷᱳᱞ ᱨᱮ ᱣᱟᱝ ᱣᱟᱝ ᱟᱲᱟᱝ ᱛᱟᱨᱠᱚ ᱞᱮᱱ ᱨᱮ ᱟᱛᱳ ᱢᱚᱬᱮ ᱦᱚᱲᱟᱜ ᱢᱚᱪᱟ ᱠᱷᱚᱱ ᱚᱰᱚᱠ ᱞᱮᱱᱟ, ᱛᱤᱞᱠᱟᱹ ᱦᱟᱲᱟᱢ ᱜᱮᱭ ᱦᱮᱡ ᱟᱠᱟᱱᱟ᱾ ᱚᱱᱟᱛᱮ ᱵᱟᱵᱟ ᱥᱩᱸᱫᱽᱨᱟᱹ ᱢᱟᱹᱡᱷᱤ ᱦᱚᱸ ᱟᱹᱰᱤ ᱥᱚᱠ ᱠᱟᱛᱮ ᱧᱩᱛᱩᱢ ᱞᱮᱫᱮᱭᱟᱭ ᱛᱤᱞᱠᱟᱹ᱾ 1756 ᱥᱟᱞ ᱨᱮᱫᱚ ᱵᱟᱝᱞᱟ ᱨᱤᱱᱤᱡ ᱱᱚᱵᱟᱵ ᱫᱚᱭ ᱦᱩᱭ ᱞᱮᱱᱟ ᱥᱤᱨᱟᱡᱩᱫᱽᱫᱚᱞᱞᱟ᱾ 1757 ᱥᱟᱞ ᱨᱮᱱᱟᱜ ᱯᱚᱞᱟᱥᱤ ᱞᱟᱹᱲᱦᱟᱹᱭ ᱨᱮ ᱱᱚᱵᱟᱵ ᱥᱤᱨᱟᱡᱩᱫᱽᱫᱚᱞᱞᱟ ᱦᱟᱨᱟᱣ ᱞᱮᱱ ᱛᱟᱭᱚᱢ ᱱᱚᱣᱟ ᱵᱟᱝᱞᱟ ᱫᱚᱠᱷᱚᱞ ᱫᱚ ᱤᱥᱴ ᱤᱱᱰᱤᱭᱟ ᱠᱳᱢᱯᱟᱱᱤᱭᱟᱜ ᱛᱤᱨᱮ ᱪᱟᱞᱟᱣ ᱮᱛᱚᱦᱚᱵ ᱮᱱᱟ᱾ ᱚᱱᱟ ᱚᱠᱛᱚ 7 ᱥᱮᱨᱢᱟ ᱩᱢᱮᱨᱟᱱ ᱛᱤᱞᱠᱟᱹ ᱫᱚ ᱜᱚᱲᱚᱢ ᱵᱩᱰᱷᱤ ᱴᱷᱮᱱ ᱠᱷᱚᱱ ᱠᱩᱫᱩᱢ ᱠᱟᱹᱦᱱᱤ ᱛᱷᱩᱛᱤ ᱛᱟᱞᱟᱛᱮ ᱟᱸᱡᱚᱢ ᱞᱮᱫᱟᱭ ᱵᱟᱝᱢᱟ ᱱᱩᱠᱩ ᱥᱟᱦᱮᱵᱽ ᱠᱚᱫᱚ ᱫᱚᱨᱭᱟ ᱯᱟᱨᱚᱢ ᱠᱷᱚᱱ ᱵᱟᱹᱱᱤᱡᱽ ᱵᱮᱯᱟᱨ ᱵᱮᱯᱟᱨ ᱛᱮ ᱟᱵᱚ ᱫᱤᱥᱚᱢ ᱛᱮᱠᱚ ᱦᱮᱡ ᱵᱚᱞᱚ ᱟᱠᱟᱱᱟ᱾ ᱛᱤᱞᱠᱟᱹ ᱫᱚ ᱜᱚᱲᱚᱢ ᱦᱟᱲᱟᱢ ᱥᱟᱶᱛᱮ ᱜᱟᱛᱮ ᱜᱟᱛᱮ ᱛᱮᱜᱮ, ᱜᱟᱹᱭ ᱜᱩᱯᱤ ᱛᱮᱜᱮ ᱟᱜᱼᱥᱟᱨ ᱛᱩᱧ ᱫᱚ ᱟᱹᱰᱤ ᱛᱮᱫ ᱜᱮᱭ ᱛᱤᱠᱷᱚᱲ ᱞᱮᱱᱟ᱾ ᱚᱱᱟᱛᱮ ᱥᱮᱸᱫᱽᱨᱟ ᱠᱟᱨᱠᱷᱟ ᱪᱟᱞᱟᱣ ᱠᱚᱫᱚ ᱵᱟᱝᱜᱮᱭ ᱛᱟᱭᱚᱢᱚᱜ ᱠᱟᱱ ᱛᱟᱦᱮᱸ ᱠᱟᱱ ᱫᱚ᱾ 1765 ᱥᱟᱞ ᱨᱮᱫᱚ ᱢᱩᱜᱚᱞ ᱥᱚᱢᱨᱟᱴ ᱥᱟᱦ ᱟᱞᱚᱢ ᱴᱷᱮᱱ ᱠᱷᱚᱱ ᱤᱥᱴ ᱤᱱᱰᱤᱭᱟ ᱠᱳᱢᱯᱟᱱᱤ ᱨᱮᱱ ᱨᱚᱵᱟᱨᱴ ᱠᱞᱟᱭᱤᱵᱷ ᱚᱛ ᱦᱟᱥᱟ ᱨᱮᱱᱟᱜ ᱟᱹᱭᱫᱟᱹᱨᱤ ᱵᱮᱝᱜᱚᱞ, ᱵᱤᱦᱟᱨ ᱟᱨ ᱩᱲᱤᱥᱥᱟ ᱯᱚᱱᱚᱛ ᱨᱮᱱᱟᱜ ᱮ ᱦᱟᱢᱮᱴ ᱠᱮᱫᱟ᱾ ᱛᱚᱵᱮ ᱚᱱᱟ ᱚᱠᱛᱚ ᱯᱚᱱᱚᱛ ᱫᱚ ᱵᱟᱝ ᱛᱟᱦᱮᱸ ᱞᱮᱱᱛᱮ ᱡᱚᱝᱜᱚᱞ ᱛᱚᱨᱟᱭ ᱨᱮᱱᱟᱜ ᱪᱷᱳᱴᱳᱱᱟᱜᱽᱯᱩᱨ ᱮᱞᱟᱠᱟ ᱨᱮᱫᱚ 1769 ᱥᱟᱞ ᱨᱮ ᱵᱚᱞᱚ ᱞᱮᱱᱟ᱾ ᱵᱟᱵᱟ ᱛᱤᱞᱠᱟᱹ ᱢᱩᱨᱢᱩᱣᱟᱜ ᱩᱢᱮᱨ 19 ᱥᱟᱞ ᱦᱩᱭ ᱞᱮᱱᱠᱷᱟᱱ ᱨᱩᱯᱟᱹᱢᱚᱱᱤ ᱥᱟᱶ ᱥᱟᱹᱜᱩᱱ ᱥᱤᱠᱲᱤ ᱛᱮ ᱡᱚᱲᱟᱣ ᱞᱮᱱᱟᱭ᱾ ᱱᱚᱛᱮ ᱠᱚᱢᱮᱠ ᱡᱟᱠᱚᱵ ᱫᱚ ᱡᱚᱝᱜᱚᱞ ᱛᱚᱨᱟᱭ ᱨᱮᱱᱟᱜ ᱥᱤᱢᱟᱹ ᱟᱨ ᱮᱞᱟᱠᱟ ᱨᱮᱱᱟᱜ ᱱᱚᱠᱥᱟ ᱠᱚᱭ ᱵᱮᱱᱟᱣ ᱠᱮᱫᱟ᱾ 1770 ᱥᱟᱞ ᱨᱮ ᱢᱤᱫ ᱢᱟᱨᱟᱝ ᱟᱠᱟᱞ ᱯᱟᱲᱟᱣ ᱞᱮᱱᱟ᱾ ᱟᱨ ᱚᱱᱟ ᱟᱠᱟᱞ ᱨᱮ ᱦᱚᱲ ᱦᱚᱯᱚᱱ ᱠᱚ ᱚᱛ ᱦᱟᱥᱟ ᱨᱮ ᱪᱮᱫ ᱦᱚᱸ ᱵᱟᱝ ᱠᱚ ᱟᱨᱡᱟᱣ ᱫᱟᱲᱮᱭᱟᱫᱟ᱾ ᱚᱱᱟ ᱚᱠᱛᱚ ᱨᱮᱜᱮ ᱤᱥᱴ ᱤᱱᱰᱤᱭᱟ ᱠᱳᱢᱯᱟᱱᱤ ᱨᱤᱱᱤᱡ ᱠᱮᱯᱴᱮᱱ ᱵᱨᱟᱣᱩᱱ ᱥᱟᱦᱮᱵᱽ ᱫᱚ 1774 ᱠᱷᱚᱱ 78 ᱥᱟᱞ ᱟᱹᱫᱤᱢ ᱡᱟᱹᱛᱤ ᱠᱚᱣᱟᱜ ᱚᱛ ᱦᱟᱥᱟ ᱨᱮᱱᱟᱜ ᱠᱷᱟᱡᱽᱱᱟ ᱵᱟᱭ ᱟᱹᱫᱟᱹᱭ ᱫᱟᱲᱮ ᱞᱮᱫᱟ᱾ ᱢᱮᱱᱠᱷᱟᱱ ᱠᱳᱢᱯᱟᱱᱤ ᱠᱚᱣᱟᱜ ᱫᱤᱥᱟᱹ ᱢᱟ ᱫᱷᱚᱱ ᱫᱩᱨᱤᱵᱽ ᱥᱤᱧᱚᱛ ᱫᱤᱥᱚᱢ ᱠᱷᱚᱱ ᱜᱟᱵᱚᱞ ᱤᱫᱤ ᱨᱮᱱᱟᱜ ᱜᱮᱠᱚ ᱨᱤᱠᱟᱹ ᱞᱮᱫᱟ᱾ ᱩᱱᱨᱮ ᱥᱤᱧᱚᱛ ᱨᱮᱱ ᱢᱟᱨᱟᱝ ᱞᱟᱴ ᱥᱟᱦᱮᱵᱽ ᱫᱚᱭ ᱛᱟᱦᱮᱸ ᱞᱮᱱᱟ ᱣᱟᱨᱮᱱ ᱦᱮᱥᱴᱤᱝᱥ᱾ 1772 ᱥᱟᱞ ᱨᱮ ᱫᱳᱭᱛᱷᱚ ᱥᱟᱥᱚᱱ ᱠᱚ ᱡᱟᱹᱨᱤ ᱞᱮᱫᱟ, ᱡᱟᱛᱮ ᱥᱟᱦᱮᱵᱽ ᱠᱚ ᱥᱟᱥᱚᱱ ᱡᱟᱹᱨᱤ ᱠᱟᱛᱮᱫ ᱠᱷᱟᱡᱽᱱᱟ ᱠᱚ ᱟᱹᱫᱟᱹᱭ ᱫᱟᱲᱮᱭᱟᱜ ᱢᱟ᱾ ᱱᱚᱛᱮ ᱵᱟᱯᱞᱟ ᱠᱷᱚᱱ 3 ᱥᱮᱨᱢᱟ ᱛᱮᱜᱮ ᱨᱩᱯᱟᱹᱢᱩᱱᱤᱭᱟᱜ ᱠᱚᱞᱮ ᱠᱩᱠᱷᱤ ᱠᱷᱚᱱ ᱢᱤᱫ ᱥᱚᱱᱟᱜᱮ ᱩᱯᱟᱹᱞ ᱞᱮᱱᱟᱭ᱾ ᱛᱤᱞᱠᱟᱹ ᱢᱟᱹᱡᱷᱤ ᱫᱚ ᱵᱟᱵᱟᱣᱟᱜ ᱧᱩᱛᱩᱢ ᱥᱩᱸᱫᱽᱨᱟᱹ ᱜᱮ ᱦᱟᱹᱨ ᱦᱟᱞᱟᱝ ᱞᱮᱫᱟᱭ᱾ 1773 ᱥᱟᱞ ᱨᱮᱫᱚ ᱠᱞᱤᱵᱞᱮᱱᱰ ᱥᱟᱦᱮᱵᱽ ᱡᱚᱝᱜᱚᱞ ᱢᱚᱦᱚᱞ ᱮᱞᱟᱠᱟ ᱨᱮ ᱠᱷᱟᱡᱽᱱᱟ ᱟᱹᱫᱟᱹᱭ ᱨᱮᱱᱟᱜ ᱵᱷᱟᱨ ᱠᱚ ᱮᱢᱟᱫᱮᱭᱟ ᱟᱨ ᱡᱚᱝᱜᱚᱞ ᱛᱚᱨᱟᱭ ᱮᱞᱟᱠᱟ ᱨᱮ ᱥᱩᱯᱟᱨᱵᱷᱟᱭᱥᱚᱨ ᱞᱮᱠᱟᱛᱮᱭ ᱛᱟᱦᱮᱸᱭᱮᱱᱟ᱾ ᱠᱞᱤᱵᱞᱮᱱᱰ ᱥᱟᱦᱮᱵᱽ ᱫᱚ ᱟᱹᱰᱤ ᱨᱟᱹᱜᱤ ᱦᱚᱲᱮ ᱛᱟᱦᱮᱸ ᱞᱮᱱᱛᱮ ᱢᱟᱨᱟᱝ ᱞᱟᱴ ᱥᱟᱦᱮᱵᱽ ᱣᱟᱨᱮᱱ ᱦᱮᱥᱴᱤᱝᱥ ᱫᱚ ᱩᱱᱤᱜᱮ ᱵᱟᱪᱷᱟᱣ ᱞᱮᱫᱮᱭᱟᱭ᱾ 1773 ᱠᱷᱚᱱ 74, 6 ᱥᱮᱨᱢᱟ ᱨᱟᱡᱽᱢᱚᱦᱚᱞ ᱴᱚᱴᱷᱟ ᱨᱮ ᱟᱹᱰᱤ ᱰᱷᱮᱨ ᱠᱷᱟᱡᱽᱱᱟᱭ ᱟᱹᱫᱟᱹᱭ ᱞᱮᱫᱟ᱾ 1779 ᱥᱟᱞ ᱨᱮ First Collector, Magistrate and Administrator ᱞᱮᱠᱟᱛᱮ ᱵᱷᱟᱜᱚᱞᱯᱩᱨ ᱛᱮᱠᱚ ᱵᱚᱦᱟᱞ ᱠᱮᱫᱮ ᱠᱷᱟᱱ, ᱱᱚᱛᱮ ᱛᱤᱞᱠᱟᱹ ᱢᱟᱹᱡᱷᱤ ᱟᱹᱭᱩᱨ ᱛᱮ ᱫᱤᱥᱚᱢ ᱯᱷᱩᱨᱜᱟᱹᱞ ᱥᱚᱝᱜᱚᱴᱷᱚᱱ ᱠᱚ ᱵᱮᱨᱮᱫ ᱠᱮᱫᱟ᱾ ᱟᱨ 1780 ᱥᱟᱞ ᱨᱮᱫᱚ ᱡᱚᱝᱜᱚᱞ ᱛᱚᱨᱟᱭ ᱨᱮᱱᱟᱜ ᱵᱤᱨ ᱵᱩᱨᱩ ᱛᱮ ᱮᱥᱮᱫ ᱟᱠᱟᱱ ᱵᱩᱱᱤᱭᱟᱡᱳᱲ ᱟᱛᱳ ᱨᱮᱠᱚ ᱡᱟᱨᱣᱟᱭᱮᱱᱟ ᱟᱨ ᱟᱛᱳ ᱢᱟᱹᱡᱷᱤ ᱜᱚᱥᱟᱲᱮ ᱨᱮᱫᱚ ᱫᱷᱚᱨᱚᱢ ᱢᱟᱨᱟᱝ ᱵᱩᱨᱩ, ᱡᱟᱦᱮᱨ ᱟᱭᱳ, ᱞᱤᱴᱟᱹ ᱜᱚᱸᱥᱟᱭ ᱟᱨ ᱢᱚᱬᱮ ᱠᱚ ᱛᱩᱨᱩᱭ ᱠᱚ ᱥᱟᱹᱠᱷᱤ ᱥᱚᱵᱷᱟ ᱠᱟᱛᱮᱫ ᱦᱩᱞ ᱞᱟᱹᱜᱤᱫ ᱠᱚ ᱩᱰᱩᱠ ᱮᱱᱟ᱾ 1781 ᱥᱩᱞᱛᱟᱱᱜᱚᱸᱡᱽ ᱵᱩᱨᱩ ᱨᱮᱱᱟᱜ ᱛᱤᱞᱚᱠᱯᱩᱨ ᱵᱤᱨ ᱨᱮ ᱢᱮᱱᱟᱜ ᱪᱟᱢᱯᱟ ᱡᱷᱟᱨᱱᱟ ᱟᱨ ᱱᱟᱛᱷᱩᱱᱚᱜᱚᱨ ᱴᱷᱟᱶ ᱨᱮ ᱰᱮᱨᱟ ᱟᱠᱟᱱ ᱛᱤᱞᱠᱟᱹ ᱢᱟᱹᱡᱷᱤ ᱨᱮᱱ ᱯᱷᱟᱹᱫ ᱠᱚ ᱞᱟᱹᱜᱤᱫ ᱡᱚᱢᱟᱜ ᱤᱫᱤ ᱚᱠᱛᱚ ᱟᱯᱟ ᱦᱚᱯᱚᱱ ᱢᱟᱠᱩ ᱦᱟᱸᱥᱫᱟ ᱟᱨ ᱥᱩᱢᱨᱟᱹᱭ ᱦᱟᱸᱥᱫᱟ ᱤᱝᱨᱮᱡᱽ ᱯᱷᱟᱹᱫ ᱴᱷᱮᱱ ᱠᱤᱱ ᱥᱟᱵ ᱦᱚᱪᱚᱭᱮᱱ ᱠᱷᱟᱱ ᱛᱤᱞᱠᱟᱹ ᱵᱟᱵᱟᱣᱟᱜ ᱠᱷᱚᱵᱚᱨ ᱵᱟᱝᱠᱤᱱ ᱞᱟᱹᱭᱮᱫ ᱛᱮᱠᱚ ᱜᱚᱡ ᱠᱮᱫ ᱠᱤᱱᱟᱹ᱾ 1782 ᱥᱟᱞ ᱨᱮ ᱫᱷᱚᱨᱚᱢᱯᱩᱨ ᱟᱛᱳ ᱨᱮᱱ ᱵᱟᱨᱭᱟ ᱛᱤᱨᱞᱟᱹ ᱦᱚᱯᱚᱱ ᱛᱚᱨᱟᱭ ᱵᱤᱨ ᱨᱮᱱᱟᱜ ᱥᱟᱦᱟᱱ ᱠᱤᱱ ᱟᱹᱜᱩᱭᱮᱫ ᱚᱠᱛᱚ ᱥᱟᱵ ᱤᱫᱤ ᱠᱟᱛᱮ ᱛᱤᱞᱠᱟᱹ ᱵᱟᱵᱟᱣᱟᱜ ᱛᱟᱦᱮᱱ ᱴᱷᱟᱶ ᱠᱚ ᱠᱩᱞᱤ ᱞᱮᱫ ᱠᱤᱱ ᱨᱮ ᱵᱟᱝᱠᱤᱱ ᱞᱟᱹᱭ ᱞᱮᱫ ᱛᱮ ᱵᱟᱱᱟ ᱦᱚᱲ ᱜᱮᱠᱚ ᱫᱟᱞ ᱜᱚᱡ ᱠᱮᱫ ᱠᱤᱱᱟᱹ᱾ ᱤᱱᱟᱹ ᱛᱟᱭᱚᱢ ᱵᱟᱹᱨᱡᱩ ᱢᱟᱹᱡᱷᱤ ᱟᱨ ᱪᱚᱱᱫᱨᱚ ᱢᱟᱹᱡᱷᱤ ᱠᱚ ᱯᱟᱹᱥᱤ ᱜᱚᱡ ᱠᱮᱫ ᱠᱤᱱᱟᱹ᱾ ᱚᱱᱟ ᱠᱷᱚᱱ 20 ᱫᱤᱱ ᱛᱟᱭᱚᱢ ᱡᱚᱵᱨᱟ ᱢᱟᱹᱡᱷᱤ ᱠᱚ ᱯᱟᱹᱥᱤ ᱠᱮᱫᱮᱭᱟ᱾ 1783 ᱥᱟᱞ ᱨᱮᱫᱚ 200 ᱜᱟᱱ ᱛᱤᱞᱠᱟᱹ ᱢᱟᱹᱡᱷᱤ ᱨᱮᱱ ᱯᱷᱟᱹᱫ ᱠᱤ ᱢᱚᱨᱮᱜᱟ ᱵᱩᱨᱩ ᱟᱨ ᱛᱤᱞᱠᱟᱹᱜᱟᱲ ᱟᱛᱳ ᱥᱩᱨ ᱨᱮ ᱟᱹᱰᱤ ᱫᱤᱱ ᱠᱚ ᱛᱟᱦᱮᱸᱭᱮᱱᱟ ᱟᱨ ᱟᱹᱰᱤ ᱜᱟᱱ ᱠᱷᱟᱡᱽᱱᱟ ᱟᱹᱫᱟᱹᱭ ᱠᱚ ᱟᱨ ᱥᱟᱦᱮᱵᱽ ᱨᱮᱱ ᱫᱟᱫᱟᱞ ᱠᱚᱠᱚ ᱢᱟᱜ ᱜᱚᱡ ᱠᱮᱫ ᱠᱚᱣᱟ᱾ ᱩᱱᱨᱮ ᱟᱹᱭᱩᱨ ᱠᱚᱴ ᱥᱟᱦᱮᱵᱟᱜ ᱟᱹᱭᱩᱨ ᱛᱮ ᱜᱚᱴᱟ ᱵᱩᱨᱩ ᱠᱚ ᱜᱷᱮᱨᱟᱣ ᱮᱥᱮᱫ ᱠᱮᱫᱟ᱾ ᱥᱮᱛᱟᱜ ᱛᱚᱨᱟ ᱜᱷᱟᱢᱟᱜᱷᱩᱲ ᱞᱟᱹᱲᱦᱟᱹᱭ ᱦᱩᱭᱮᱱᱟ ᱟᱜᱼᱥᱟᱨ ᱥᱟᱶ ᱜᱩᱞᱤ, ᱵᱟᱹᱨᱩᱫ ᱟᱨ ᱵᱟᱱᱫᱩᱠ ᱨᱮ ᱟᱹᱰᱤᱜᱟᱱ ᱛᱤᱞᱠᱟᱹ ᱨᱮᱱ ᱯᱷᱟᱹᱫ ᱠᱚ ᱞᱚᱠᱥᱟᱱ ᱦᱚᱪᱚᱭᱮᱱᱟ᱾ ᱛᱤᱞᱠᱟᱹ ᱨᱮᱱ ᱢᱟᱨᱟᱝ ᱵᱚᱭᱦᱟ ᱜᱩᱞᱤ ᱜᱚᱡ ᱦᱚᱪᱚᱭᱮᱱᱟᱭ᱾ ᱛᱤᱞᱠᱟᱹ ᱫᱚ ᱜᱩᱞᱤ ᱯᱩᱪᱩᱡ ᱮᱱᱟ ᱟᱨ ᱥᱟᱨᱮᱡ ᱯᱷᱟᱹᱫ ᱠᱚᱫᱚ ᱥᱩᱞᱛᱟᱹᱜᱚᱸᱡᱽ ᱵᱩᱨᱩ ᱥᱮᱱ ᱠᱚ ᱫᱟᱹᱲ ᱠᱮᱫᱟ ᱟᱨ 10 ᱡᱚᱱ ᱠᱚ ᱥᱟᱵ ᱦᱚᱪᱚᱭᱮᱱᱟ᱾ ᱚᱱᱟ ᱞᱟᱹᱲᱦᱟᱹᱭ ᱨᱮ 388 ᱜᱚᱴᱟᱝ ᱟᱹᱫᱤᱢ ᱦᱚᱲᱟᱜ ᱜᱚᱡ ᱦᱚᱲᱢᱚ ᱧᱟᱢ ᱞᱮᱱᱟ᱾ ᱢᱟᱭᱟᱝ ᱦᱟᱹᱴᱤᱧ ᱵᱚᱭᱦᱟ ᱟᱨ ᱡᱤᱣᱤ ᱡᱩᱨᱤ ᱦᱚᱸᱭ ᱟᱫ ᱠᱮᱫ ᱠᱤᱱ ᱠᱷᱟᱱ ᱛᱤᱞᱠᱟᱹ ᱢᱟᱹᱡᱷᱤ ᱫᱚ ᱟᱹᱰᱤ ᱛᱮᱫ ᱮ ᱨᱟᱹᱜᱤᱭᱮᱱ ᱛᱮ ᱫᱷᱟᱹᱨᱛᱤ ᱫᱷᱩᱲᱤ ᱪᱩᱯᱩᱫ ᱠᱟᱛᱮᱫ ᱢᱮᱱ ᱞᱮᱫᱟᱭ, "ᱵᱟᱹᱧ ᱯᱩᱪᱩᱡ ᱢᱮᱭᱟ ᱥᱟᱦᱮᱵᱽ, ᱱᱚᱣᱟ ᱥᱟᱨ ᱛᱮᱜᱮ ᱡᱤᱵᱚᱱᱤᱧ ᱚᱴᱟᱝ ᱛᱟᱯᱮᱭᱟ, ᱛᱚᱵᱮᱭᱟᱱᱟᱜ ᱯᱟᱨᱚᱢᱚᱛ ᱫᱚ ᱦᱩᱭᱩᱜ ᱛᱤᱧᱟᱹ᱾" ᱛᱤᱞᱠᱟᱹ ᱢᱟᱹᱡᱷᱤ ᱟᱹᱭᱩᱨ ᱨᱤᱱᱤᱡ ᱟᱛᱳ ᱨᱤᱱᱤᱡ ᱱᱟᱭᱠᱮ ᱵᱟᱵᱟ, ᱢᱟᱹᱡᱷᱤ ᱵᱟᱵᱟ ᱟᱨ ᱫᱤᱥᱚᱢ ᱯᱟᱨᱜᱟᱱᱟ ᱦᱚᱸᱭ ᱛᱟᱦᱮᱸ ᱞᱮᱱᱛᱮ ᱥᱟᱱᱟᱢ ᱟᱹᱫᱤᱢ ᱠᱚ ᱨᱚᱯᱷᱟ ᱞᱟᱹᱜᱤᱫ ᱤᱝᱨᱮᱡᱽ ᱠᱚ ᱠᱷᱨᱤᱥᱴᱟᱱ ᱫᱷᱚᱨᱚᱢ ᱜᱮ ᱟᱹᱫᱤᱢ ᱠᱚ ᱥᱮᱞᱮᱫ ᱠᱚ ᱵᱤᱨᱩᱫᱽ ᱨᱮᱦᱚᱸ ᱫᱷᱚᱨᱚᱢ ᱵᱟᱧᱪᱟᱣ ᱞᱟᱹᱜᱤᱫ ᱦᱚᱸᱭ ᱞᱟᱹᱲᱦᱟᱹᱭ ᱞᱮᱫᱟ᱾ ᱫᱷᱚᱨᱚᱢ ᱨᱟᱯᱟᱪᱟᱜ ᱚᱠᱛᱚ ᱫᱷᱚᱨᱚᱢ ᱵᱤᱰᱟᱹᱣ ᱨᱮ ᱯᱟᱲᱟᱣ ᱞᱮᱱ ᱛᱤᱞᱠᱟᱹ ᱢᱟᱹᱡᱷᱤ ᱢᱮᱲᱦᱮᱫ ᱨᱮᱱ ᱢᱮᱨᱚᱢ ᱠᱷᱚᱱ ᱢᱟᱭᱟᱢ ᱡᱚᱨᱚ ᱠᱚ ᱢᱮᱛᱟᱫᱮ ᱛᱟᱦᱮᱸᱫ ᱟᱨ ᱵᱟᱝᱠᱷᱟᱱ ᱫᱟᱞ ᱜᱚᱡᱮ ᱠᱚ ᱢᱮᱛᱟᱫᱮ ᱛᱟᱦᱮᱸᱫ᱾ ᱢᱮᱱᱠᱷᱟᱱ ᱠᱚᱨᱚᱢ ᱠᱚᱯᱟᱴ ᱦᱚᱸᱭ ᱡᱚᱥ ᱜᱮᱭᱟ ᱟᱨ ᱪᱟᱸᱫᱚ ᱵᱚᱸᱜᱟ ᱦᱚᱸᱭ ᱥᱚᱛᱮᱭᱟ ᱜᱮᱭᱟ ᱟᱨ ᱫᱷᱚᱨᱚᱢ ᱦᱚᱸ ᱥᱟᱹᱨᱤ ᱜᱮᱭᱟ᱾ ᱟᱹᱫᱤᱢ ᱠᱚᱨᱮᱱ ᱫᱷᱚᱨᱚᱢ ᱫᱷᱤᱨᱤ ᱵᱚᱸᱜᱟ ᱵᱩᱨᱩ ᱨᱮ ᱥᱟᱹᱨᱤ ᱯᱟᱹᱛᱭᱟᱹᱣ ᱛᱟᱦᱮᱸ ᱞᱮᱱ ᱛᱟᱭᱟ᱾ ᱫᱷᱤᱨᱤ ᱵᱚᱸᱜᱟ ᱴᱷᱮᱱ ᱫᱷᱮᱭᱟᱱ ᱠᱟᱛᱮ ᱛᱤ ᱨᱮᱱᱟᱜ ᱛᱤᱨᱭᱳ ᱚᱨᱚᱝ ᱚᱨᱚᱝ ᱛᱮ ᱛᱤᱨᱭᱳ ᱛᱷᱮᱯᱤ ᱛᱮᱜᱮ ᱢᱮᱲᱦᱮᱫ ᱢᱮᱨᱚᱢᱟᱜ ᱦᱚᱴᱚᱜ ᱨᱮ ᱠᱚᱴᱟᱵ ᱜᱚᱫ ᱠᱟᱫᱮᱭᱟ᱾ ᱤᱱᱟᱹ ᱠᱷᱟᱱ ᱜᱮ ᱰᱤᱝ ᱰᱟᱵᱩᱨ ᱢᱟᱭᱟᱝ ᱡᱚᱨᱚᱭᱮᱱ ᱛᱟᱭᱟ᱾ ᱦᱟᱦᱟᱲᱟᱜ ᱜᱮ ᱧᱮᱞᱛᱮ ᱥᱟᱦᱮᱵᱽ ᱠᱚᱣᱟᱜ ᱥᱟᱦᱮᱫ ᱦᱟᱹᱯᱤᱫ ᱩᱛᱟᱹᱨ ᱞᱮᱱ ᱛᱟᱠᱚᱣᱟ᱾ ᱫᱤᱥᱚᱢ ᱨᱮᱱ ᱧᱮᱧᱮᱞᱤᱭᱟᱹ ᱠᱚ ᱵᱷᱟᱹᱲᱩᱢᱵᱷᱟᱜ ᱞᱮᱱᱟ ᱟᱨ ᱥᱟᱱᱟᱢ ᱜᱮ ᱥᱟᱹᱨᱤ ᱨᱮᱠᱚ ᱯᱟᱹᱛᱭᱟᱹᱣ ᱞᱮᱱᱟ᱾ ᱫᱷᱚᱨᱚᱢ ᱫᱟᱲᱮ ᱡᱳᱨ ᱛᱮᱜᱮ ᱛᱤᱞᱠᱟᱹ ᱵᱟᱵᱟ ᱫᱚ ᱵᱟᱝᱠᱚ ᱥᱟᱵ ᱫᱟᱲᱮ ᱟᱫᱮ ᱛᱟᱦᱮᱸᱫ᱾ ᱢᱮᱱᱠᱷᱟᱱ ᱵᱟᱹᱣᱲᱤ ᱦᱤᱞᱳᱜ ᱦᱟᱹᱠᱩ ᱠᱟᱴᱠᱚᱢ ᱫᱤᱱ ᱚᱲᱟᱜ ᱨᱮ ᱡᱟᱱᱟᱢ ᱟᱭᱳ ᱛᱟᱭ ᱨᱩᱣᱟᱹ ᱟᱨ ᱵᱷᱟᱵᱽᱱᱟ ᱛᱮ ᱡᱮᱨᱮ ᱡᱮᱨᱮ ᱞᱮᱱ ᱨᱮ ᱚᱲᱟᱜ ᱮ ᱦᱤᱡᱩᱜᱼᱟ ᱟᱥᱟᱛᱮ ᱠᱞᱤᱵᱞᱮᱱᱰ ᱥᱟᱦᱮᱵᱽ ᱫᱚ ᱯᱷᱟᱹᱫ ᱟᱛᱮᱫ ᱮ ᱛᱟᱬᱟᱜ ᱞᱮᱱᱟ᱾ ᱩᱱ ᱨᱮᱦᱚᱸ ᱵᱟᱲᱟᱭ ᱞᱮᱫ ᱛᱮ ᱚᱲᱟᱜ ᱵᱟᱭ ᱵᱚᱞᱚ ᱞᱮᱱᱟ᱾ ᱡᱟᱱᱟᱢ ᱟᱭᱳ ᱜᱚᱡ ᱜᱩᱨ ᱞᱮᱫ ᱮᱱᱠᱷᱟᱱ ᱠᱞᱤᱵᱞᱮᱱᱰ ᱥᱟᱦᱮᱵᱽ ᱛᱟᱠᱚ ᱫᱚ ᱛᱤᱞᱠᱟᱹ ᱟᱭᱳᱣᱟᱜ ᱢᱟᱹᱲᱤ ᱚᱲᱟᱜ ᱨᱮ ᱥᱮᱸᱜᱮᱞ ᱠᱚ ᱡᱩᱸᱰᱤᱭᱟᱫᱟ᱾ ᱟᱨ ᱫᱚ ᱵᱟᱵᱟ ᱛᱤᱞᱠᱟᱹᱣᱟᱜ ᱨᱟᱹᱜᱤ ᱵᱟᱝ ᱥᱟᱢᱵᱲᱟᱣ ᱞᱮᱱᱛᱮ ᱛᱟᱞᱮ ᱫᱟᱨᱮ ᱫᱮᱡ ᱠᱟᱛᱮᱫ ᱠᱞᱤᱵᱞᱮᱱᱰ ᱥᱟᱦᱮᱵᱽ ᱫᱚ ᱢᱤᱫ ᱥᱟᱨ ᱛᱮᱜᱮ ᱛᱩᱧ ᱦᱟᱲᱟᱨ ᱠᱮᱫᱮᱭᱟᱭ᱾ ᱚᱱᱟ ᱨᱟᱹᱥᱠᱟᱹ ᱨᱮᱱᱟᱜ ᱫᱤᱱ ᱫᱚ ᱛᱟᱦᱮᱸ ᱠᱟᱱᱟ ᱤᱝᱨᱮᱡᱤ 13ᱭ ᱡᱟᱱᱩᱣᱟᱨᱤ 1784 ᱥᱟᱞ᱾ ᱛᱟᱦᱩᱸ ᱨᱮᱦᱚᱸ ᱵᱟᱝ ᱠᱚ ᱥᱟᱵ ᱫᱟᱲᱮᱭᱟᱭ ᱠᱟᱱ ᱨᱮ ᱛᱤᱞᱚᱠᱯᱩᱨ ᱟᱛᱳ ᱜᱚᱴᱟ ᱠᱚ ᱡᱩᱸᱰᱤᱭᱟᱫᱟ᱾ ᱟᱹᱰᱤ ᱟᱹᱰᱤ ᱟᱹᱫᱤᱢ ᱠᱚ ᱞᱚᱠᱥᱟᱱᱚᱜ ᱠᱟᱱ ᱨᱮ ᱱᱤᱡᱮ ᱜᱮ ᱵᱟᱱᱟᱨ ᱛᱤ ᱛᱩᱞ ᱠᱟᱛᱮᱫ ᱮ ᱥᱟᱵ ᱦᱚᱪᱚᱭᱮᱱᱟ᱾ ᱵᱷᱟᱜᱚᱞᱯᱩᱨ ᱛᱮᱠᱚ ᱛᱚᱞ ᱤᱫᱤ ᱠᱮᱫᱮᱭᱟ ᱵᱤᱱᱟᱹ ᱵᱤᱪᱟᱹᱨ ᱛᱮᱜᱮ᱾ ᱟᱫᱚᱱᱯᱩᱨ ᱰᱟᱹᱦᱤ ᱨᱮ ᱫᱤᱥᱚᱢ ᱦᱚᱲ ᱥᱟᱢᱟᱝ ᱨᱮ ᱜᱚᱡ ᱞᱟᱹᱜᱤᱫ ᱥᱟᱫᱚᱢ ᱪᱩᱯᱤ ᱨᱮᱠᱚ ᱛᱚᱞ ᱠᱟᱛᱮᱫ ᱜᱚᱴᱟ ᱴᱟᱺᱰᱤ ᱠᱚ ᱜᱚᱦᱚᱲ ᱠᱮᱫᱮᱭᱟ᱾ ᱫᱷᱩᱲᱤ ᱜᱮ ᱰᱤᱜᱽᱞᱟᱹᱣ ᱮᱱᱟ᱾ ᱥᱟᱫᱚᱢ ᱦᱚᱸ ᱞᱟᱸᱜᱟ ᱛᱮ ᱤᱠᱲᱩᱢ ᱩᱛᱟᱹᱨ ᱮᱱᱟᱭ᱾ ᱮᱱᱛᱮ ᱨᱮᱦᱚᱸ ᱵᱟᱭ ᱪᱤᱠᱟᱹ ᱞᱮᱱᱟ᱾ ᱟᱭᱟᱜ ᱱᱤᱡᱮᱨᱟᱜ ᱥᱟᱯᱟᱵᱟᱜ ᱥᱟᱨ ᱜᱮ ᱠᱷᱚᱡᱽ ᱞᱮᱱᱟᱭ᱾ ᱩᱱᱨᱮ ᱥᱟᱦᱮᱵᱽ ᱠᱚ ᱦᱩᱠᱩᱢ ᱠᱮᱫᱟ, ᱵᱚᱫᱚᱞ ᱠᱮᱫᱟ, ᱚᱛ ᱨᱮ ᱵᱟᱭ ᱜᱩᱡᱩᱜᱼᱟ᱾ ᱪᱚᱴᱨᱮ ᱵᱟᱲᱮ ᱫᱟᱨᱮ ᱪᱚᱴ ᱨᱮᱠᱚ ᱯᱟᱹᱥᱤ ᱠᱮᱫᱮᱭᱟ᱾ ᱤᱝᱨᱮᱡᱤ 6 ᱰᱤᱥᱮᱢᱵᱚᱨ 1785 ᱥᱟᱞ ᱨᱮ᱾ ᱡᱷᱟᱲᱜᱨᱟᱢ ᱡᱮᱞᱟ ᱡᱟᱢᱵᱚᱱᱤ ᱵᱞᱚᱠ ᱨᱮᱱᱟᱜ ᱜᱤᱫᱷᱱᱤ ᱨᱮ ᱢᱤᱫ ᱯᱨᱚᱛᱤᱱᱤᱫᱷᱤᱢᱩᱞᱚᱠ ᱰᱮᱯᱩᱴᱮᱥᱚᱱ ᱦᱩᱭᱮᱱᱟ᱾ ᱟᱨ ᱱᱚᱣᱟ ᱯᱨᱚᱛᱤᱱᱤᱫᱷᱤᱢᱩᱞᱚᱠ ᱰᱮᱯᱩᱴᱮᱥᱚᱱ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱩᱛᱩᱵ ᱢᱩᱞᱩᱠ ᱮ ᱥᱟᱯᱲᱟᱣ ᱞᱮᱫᱟ᱾ ᱯᱨᱚᱥᱛᱟᱵᱤᱛᱚ ᱡᱟᱦᱮᱨ ᱛᱷᱟᱱ ᱠᱚᱨᱮᱱᱟᱜ ᱯᱟᱴᱴᱟ ᱟᱹᱰᱤ ᱩᱥᱟᱹᱨᱟ ᱮᱢ ᱪᱟᱞ, ᱟᱹᱫᱤᱵᱟᱹᱥᱤ ᱮᱞᱟᱠᱟ ᱠᱚᱨᱮᱱᱟᱜ ᱠᱷᱟᱥ ᱡᱟᱭᱜᱟ ᱚ-ᱟᱹᱫᱤᱵᱟᱹᱥᱤ ᱠᱚ ᱮᱢ ᱵᱟᱝ ᱜᱟᱱᱚᱜᱼᱟ, ᱟᱹᱫᱤᱵᱟᱹᱥᱤ ᱠᱚᱣᱟᱜ ᱫᱷᱚᱨᱢᱤᱭᱚ ᱡᱟᱭᱜᱟ ᱠᱚ ᱥᱚᱨᱠᱟᱨᱤ ᱱᱚᱠᱥᱟ ᱨᱮ ᱨᱟᱠᱟᱵ, ᱟᱹᱫᱤᱵᱟᱹᱥᱤ ᱥᱟᱱᱛᱟᱲ ᱠᱚ ᱞᱟᱹᱜᱤᱫ ᱥᱚᱥᱟᱱ ᱤᱫᱤ ᱠᱟᱛᱮ ᱵᱷᱮᱜᱟᱨ ᱛᱮ ᱥᱚᱥᱟᱱ ᱨᱮᱱᱟᱜ ᱯᱟᱴᱴᱟ ᱮᱢ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱥᱟᱢᱟᱡᱤᱠ ᱯᱨᱚᱛᱤᱥᱴᱷᱟᱱ ᱵᱷᱚᱵᱚᱱ ᱵᱮᱱᱟᱣ ᱞᱟᱹᱜᱤᱫ ᱡᱟᱭᱜᱟ ᱮᱢ, ᱱᱚᱝᱠᱟᱱᱟᱜ ᱢᱳᱴ 18 ᱫᱚᱯᱷᱟ ᱫᱟᱹᱵᱤ ᱥᱟᱠᱟᱢ ᱡᱟᱢᱵᱚᱱᱤ ᱵᱞᱚᱠ BL and LRO ᱠᱚ ᱪᱟᱞ ᱟᱫᱮᱭᱟ᱾ ᱱᱚᱣᱟ ᱫᱟᱹᱵᱤ ᱥᱟᱠᱟᱢ ᱪᱟᱞ ᱚᱠᱛᱚ ᱨᱮ ᱥᱮᱴᱮᱨ ᱠᱚ ᱛᱟᱦᱮᱸ ᱠᱟᱱᱟ ᱢᱟᱨᱥᱟᱞ ᱯᱤᱲ ᱯᱟᱨᱜᱟᱱᱟ ᱨᱟᱢᱫᱟᱥ ᱦᱟᱸᱥᱫᱟ, ᱥᱩᱥᱟᱹᱨᱤᱭᱟᱹ ᱥᱟᱶᱛᱮ ᱢᱟᱹᱡᱷᱤ ᱦᱚᱯᱚᱱ ᱨᱟᱭᱥᱮᱱ ᱢᱟᱱᱰᱤ, ᱥᱟᱶᱛᱮ ᱢᱩᱞᱩᱠ ᱨᱮᱱ ᱯᱤᱲ ᱯᱟᱨᱜᱟᱱᱟ ᱵᱟᱵᱟ ᱠᱚ ᱥᱟᱶᱛᱮ ᱟᱭᱢᱟ ᱢᱟᱹᱡᱷᱤ ᱦᱚᱯᱚᱱ ᱠᱚ ᱥᱮᱴᱮᱨ ᱠᱚ ᱛᱟᱦᱮᱸ ᱠᱟᱱᱟ ᱢᱮᱱᱛᱮ ᱵᱟᱰᱟᱭ ᱟᱠᱟᱱᱟ᱾ ᱡᱷᱟᱲᱜᱨᱟᱢ ᱡᱮᱞᱟ ᱡᱟᱢᱵᱚᱱᱤ ᱵᱞᱚᱠ ᱨᱮᱱᱟᱜ ᱡᱟᱢᱵᱚᱱᱤ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱢᱟᱛᱚᱢ ᱢᱩᱞᱩᱠ ᱡᱤᱛᱠᱟᱹᱨ, ᱡᱤᱛᱠᱟᱹᱨ, ᱡᱤᱛᱠᱟᱹᱨ᱾ ᱛᱮᱦᱮᱧᱟᱜ ᱠᱟᱹᱢᱤ ᱦᱚᱨᱟ ᱥᱟᱨ ᱠᱚ ᱥᱟᱹᱜᱩᱱ ᱠᱚ, ᱥᱟᱨ ᱠᱚ ᱥᱟᱹᱜᱩᱱ ᱠᱚ᱾ ᱛᱮᱦᱮᱧᱟᱜ ᱠᱟᱹᱢᱤ ᱦᱚᱨᱟ ᱥᱟᱨ ᱠᱚ ᱥᱟᱹᱜᱩᱱ ᱠᱚ, ᱥᱟᱨ ᱠᱚ ᱥᱟᱹᱜᱩᱱ ᱠᱚ᱾ ᱛᱮᱦᱮᱧᱟᱜ ᱠᱟᱹᱢᱤ ᱦᱚᱨᱟ ᱥᱟᱨ ᱠᱚ ᱥᱟᱹᱜᱩᱱ ᱠᱚ, ᱥᱟᱨ ᱠᱚ ᱥᱟᱹᱜᱩᱱ ᱠᱚ᱾ ᱜᱚᱢᱠᱮ, ᱧᱩᱛᱩᱢ? ᱟᱹᱞᱤᱧᱟᱜ ᱧᱩᱛᱩᱢ ᱫᱚ ᱨᱟᱭᱥᱮᱱ ᱢᱟᱱᱰᱤ᱾ ᱟᱹᱞᱤᱧ ᱫᱚ ᱥᱟᱠᱣᱟ ᱯᱤᱲ ᱨᱮᱱ ᱢᱟᱹᱡᱷᱤ ᱦᱚᱯᱚᱱ ᱠᱟᱱᱟᱞᱤᱧ᱾ ᱟᱫᱚ ᱱᱚᱣᱟ ᱢᱚᱛᱚᱵ ᱢᱩᱞᱩᱠ ᱤᱫᱤ ᱠᱟᱛᱮ ᱡᱟᱦᱟᱸ ᱞᱮᱠᱟ ᱠᱷᱮᱨᱣᱟᱞ ᱦᱚᱲ ᱠᱚᱣᱟᱜ ᱥᱮ ᱟᱵᱚᱨᱮᱱ ᱠᱟᱥᱴ ᱨᱮᱱ, ᱟᱹᱫᱤᱵᱟᱹᱥᱤ ᱠᱟᱥᱴ ᱨᱮᱱ ᱡᱟᱦᱟᱸ ᱞᱮᱠᱟ ᱦᱟᱥᱟ ᱡᱟᱭᱜᱟ ᱤᱫᱤ ᱠᱟᱛᱮ ᱥᱚᱢᱚᱥᱥᱟ ᱢᱮᱱᱟᱜ ᱛᱟᱵᱚᱱᱟ, ᱚᱱᱟ ᱤᱫᱤ ᱠᱟᱛᱮ ᱜᱮ ᱛᱮᱦᱮᱧ BLO ᱴᱷᱮᱱ ᱰᱮᱯᱩᱴᱮᱥᱚᱱ ᱦᱩᱭᱱᱟ᱾ ᱟᱨ ᱱᱚᱣᱟ ᱫᱟᱹᱵᱤ ᱨᱮᱫᱚ 18 ᱫᱚᱯᱷᱟ ᱫᱟᱹᱵᱤ ᱛᱟᱦᱮᱸ ᱠᱟᱱᱟ᱾ ᱱᱚᱝᱠᱟᱱᱟᱜ ᱫᱟᱹᱵᱤ ᱠᱚᱦᱚᱸ ᱢᱮᱱᱟᱜᱼᱟ, ᱡᱟᱦᱟᱸ ᱫᱚ ᱟᱵᱚᱱᱟᱜ ᱠᱟᱜᱚᱡᱽ ᱯᱚᱛᱨᱚ ᱦᱟᱥᱟ ᱡᱟᱭᱜᱟ ᱤᱫᱤ ᱠᱟᱛᱮ ᱟᱹᱰᱤᱜᱟᱱ ᱯᱮᱱᱰᱤᱝ ᱢᱮᱱᱟᱜᱼᱟ᱾ ᱢᱮᱱᱫᱚ ᱱᱚᱝᱠᱟ ᱦᱚᱸ ᱦᱩᱭᱩᱜ ᱠᱟᱱᱟ, ᱵᱟᱵᱟ ᱛᱟᱠᱚ ᱥᱮᱫᱟᱭ ᱨᱮ ᱫᱟᱫᱩᱣᱟᱜ ᱧᱩᱛᱩᱢ ᱛᱮ ᱦᱟᱥᱟ ᱢᱮᱱᱟᱜᱼᱟ, ᱚᱱᱟ ᱦᱟᱥᱟ ᱵᱟᱵᱟ ᱛᱟᱠᱚᱣᱟᱜ ᱧᱩᱛᱩᱢ ᱨᱮ ᱟᱹᱣᱨᱤ ᱩᱪᱟᱹᱲᱚᱜᱼᱟ᱾ ᱩᱪᱟᱹᱲ ᱠᱟᱱ ᱨᱮᱦᱚᱸ ᱵᱟᱵᱟᱭ ᱵᱚᱸᱜᱟ ᱛᱟᱞᱟ ᱟᱠᱟᱱᱟ, ᱱᱤᱛ ᱫᱷᱟᱹᱵᱤᱡ ᱵᱟᱹᱵᱩ ᱛᱟᱠᱚ ᱥᱮ ᱵᱚᱭᱦᱟ ᱠᱚ, ᱟᱡᱨᱮᱱ ᱜᱤᱫᱟᱹᱨ ᱠᱚ ᱚᱱᱟ ᱟᱠᱚᱣᱟᱜ ᱧᱩᱛᱩᱢ ᱛᱮ ᱟᱹᱣᱨᱤ ᱠᱚ ᱟᱹᱜᱩ ᱫᱟᱲᱮᱭᱟᱜᱼᱟ᱾ ᱱᱚᱝᱠᱟᱱᱟᱜ ᱢᱤᱢᱤᱫᱴᱟᱝ ᱫᱟᱹᱵᱤ ᱤᱫᱤ ᱠᱟᱛᱮ 18 ᱫᱚᱯᱷᱟ ᱫᱟᱹᱵᱤ ᱞᱮ ᱛᱮᱦᱮᱧ ᱞᱮ ᱪᱟᱞ ᱟᱫᱮᱭᱟ BLRO ᱥᱟᱦᱮᱵᱽ᱾ ᱡᱟᱦᱟᱸ ᱠᱚ ᱟᱡ ᱮ ᱢᱚᱱᱮ ᱠᱮᱫᱟ ᱡᱮ ᱟᱭᱟᱜ ᱠᱟᱹᱢᱤ ᱞᱮᱠᱟᱱᱟᱜ ᱜᱟᱱᱚᱜᱼᱟ, ᱚᱱᱟ ᱫᱚ ᱟᱡ ᱮ ᱠᱟᱹᱢᱤᱭᱟ, ᱦᱮᱸ ᱥᱤᱠᱟᱹᱨ ᱠᱟᱫᱟᱭ ᱮᱵᱚᱝ ᱨᱤᱥᱤᱵᱷ ᱠᱚᱯᱤ ᱦᱚᱸ ᱮᱢ ᱟᱠᱟᱫ ᱵᱚᱱᱟᱭ᱾ ᱟᱨ ᱡᱟᱦᱟᱸ ᱠᱚ ᱟᱡ ᱠᱷᱚᱱᱟᱜ ᱪᱮᱛᱟᱱ ᱞᱮᱵᱮᱞ ᱨᱮᱱ ᱚᱯᱷᱤᱥᱟᱨ ᱠᱚ ᱠᱟᱹᱢᱤᱭᱟ ᱥᱮ ᱟᱫᱷᱤᱠᱟᱨᱤᱠ ᱠᱚ, ᱚᱱᱟ ᱫᱚ ᱚᱱᱠᱟ ᱨᱚᱠᱚᱢ ᱜᱮ ᱟᱡ ᱮ ᱨᱚᱲ ᱟᱠᱟᱫᱟ᱾ ᱟᱫᱚ ᱛᱮᱦᱮᱧ ᱱᱚᱣᱟ ᱢᱚᱛᱚᱵ ᱢᱩᱞᱩᱠ ᱯᱟᱦᱴᱟ ᱥᱮᱫ ᱠᱷᱚᱱ ᱟᱞᱮᱨᱮᱱ ᱥᱟᱱᱟᱢ ᱯᱟᱨᱜᱟᱱᱟ ᱵᱟᱵᱟ ᱠᱚ, ᱥᱟᱶᱛᱮ ᱢᱟᱹᱡᱷᱤ ᱵᱟᱵᱟ ᱠᱚ, ᱥᱟᱶᱛᱮ ᱢᱟᱹᱡᱷᱤ ᱦᱚᱯᱚᱱ ᱠᱚ ᱱᱚᱣᱟ ᱠᱟᱹᱢᱤ ᱨᱮ ᱥᱚᱦᱮᱫ ᱥᱮ ᱜᱚᱲᱚ ᱠᱚ ᱮᱢ ᱟᱠᱟᱫᱟ᱾ ᱚᱱᱟᱛᱮ ᱱᱚᱣᱟ ᱢᱚᱛᱚᱵ ᱢᱩᱞᱩᱠ ᱯᱟᱦᱴᱟ ᱥᱮᱫ ᱠᱷᱚᱱ ᱥᱟᱱᱟᱢ ᱠᱚᱜᱮ ᱟᱯᱮ ᱠᱚᱦᱚᱸ ᱟᱹᱰᱤ ᱥᱟᱨᱦᱟᱣ ᱞᱮ ᱪᱟᱞ ᱟᱯᱮ ᱠᱟᱱᱟ᱾ ᱥᱟᱶᱛᱮ ᱛᱮᱦᱮᱧ ᱟᱞᱮᱨᱮᱱ ᱡᱟᱦᱟᱸ ᱛᱤᱱᱟᱹᱜ ᱜᱚᱢᱠᱮ ᱠᱚ ᱥᱮ ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚᱠᱚ ᱥᱮᱴᱮᱨ ᱟᱠᱟᱱᱟ, ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱦᱩᱞᱥᱟᱹᱭ ᱡᱚᱦᱟᱨ ᱪᱟᱞ ᱠᱟᱛᱮ ᱛᱮᱦᱮᱧᱟᱜ ᱟᱞᱮ ᱠᱟᱹᱢᱤ ᱦᱚᱨᱟ ᱥᱟᱨ ᱥᱟᱹᱜᱩᱱ ᱠᱮᱫᱟᱞᱮ, ᱱᱚᱣᱟ ᱟᱸᱥ ᱞᱮ ᱫᱚᱦᱚ ᱠᱮᱫᱟ᱾ ᱯᱚᱪᱷᱤᱢ ᱵᱟᱝᱞᱟ ᱯᱚᱱᱚᱛ ᱨᱮᱱ ᱢᱟᱱᱚᱛᱟᱱ ᱢᱩᱠᱷᱭᱚᱢᱚᱱᱛᱨᱤ ᱢᱚᱢᱚᱛᱟ ᱵᱚᱱᱫᱳᱯᱟᱫᱷᱭᱟᱭᱟᱜ ᱩᱫᱽᱜᱟᱹᱣ ᱛᱮ ᱯᱚᱪᱷᱤᱢ ᱵᱟᱝᱞᱟ ᱥᱚᱨᱠᱟᱨᱟᱜ ᱡᱮᱞᱟ ᱜᱨᱟᱢ ᱩᱱᱱᱚᱭᱚᱱ ᱫᱚᱯᱛᱚᱨ ᱡᱷᱟᱲᱜᱨᱟᱢ ᱠᱩᱨᱩᱢᱩᱴᱩ ᱛᱮ ᱡᱷᱟᱲᱜᱨᱟᱢ ᱡᱮᱞᱟ ᱥᱨᱤᱥᱴᱤᱥᱨᱤ ᱢᱮᱞᱟ ᱩᱰᱷᱟᱹᱣ ᱥᱟᱹᱜᱩᱱ ᱮᱱᱟ᱾ ᱯᱟᱨᱚᱢᱮᱱ 10 ᱯᱷᱮᱵᱽᱨᱩᱣᱟᱨᱤ 2022 ᱦᱤᱞᱳᱜ ᱥᱮᱛᱟᱜ ᱠᱷᱚᱱ ᱠᱟᱹᱢᱤ ᱦᱚᱨᱟ ᱥᱟᱯᱲᱟᱣ ᱨᱮᱠᱚ ᱪᱷᱩᱴᱟᱹᱣ ᱟᱠᱟᱱ ᱛᱟᱦᱮᱸ ᱠᱟᱱᱟ᱾ ᱟᱠᱷᱲᱟ ᱩᱰᱷᱟᱹᱣ ᱥᱟᱹᱜᱩᱱ ᱞᱟᱹᱜᱤᱫ ᱥᱮᱴᱮᱨ ᱠᱚ ᱛᱟᱦᱮᱸ ᱠᱟᱱᱟ ᱠᱨᱮᱛᱟ ᱥᱩᱨᱚᱠᱠᱷᱟ ᱳ ᱵᱚᱱ ᱯᱨᱚᱛᱤᱢᱚᱱᱛᱨᱤ ᱵᱤᱨᱵᱟᱦᱟ ᱦᱟᱸᱥᱫᱟ, ᱵᱤᱫᱷᱟᱭᱚᱠ ᱢᱮᱱᱫᱚ ᱡᱷᱟᱲᱜᱨᱟᱢ ᱡᱮᱞᱟ ᱛᱨᱤᱱᱚᱢᱩᱞ ᱠᱚᱝᱜᱨᱮᱥ ᱨᱮᱱ ᱥᱚᱵᱷᱟᱯᱚᱛᱤ ᱫᱮᱵᱽᱱᱟᱛᱷ ᱦᱟᱸᱥᱫᱟ, ᱱᱚᱭᱟᱜᱨᱟᱢ ᱵᱤᱫᱷᱟᱱ ᱥᱚᱵᱷᱟ ᱨᱮᱱ ᱵᱤᱫᱷᱟᱭᱚᱠ ᱫᱩᱞᱟᱞ ᱢᱩᱨᱢᱩ ᱟᱨ ᱥᱟᱶᱛᱮᱱ ᱠᱚ᱾ ᱱᱚᱣᱟ ᱥᱨᱤᱥᱴᱤᱥᱨᱤ ᱢᱮᱞᱟ ᱨᱮ ᱥᱟᱱᱟᱢ ᱞᱮᱠᱟᱱ ᱜᱚᱲᱚ ᱥᱚᱯᱚᱦᱚᱫ ᱧᱟᱢᱚᱜ ᱢᱮᱱᱛᱮ ᱞᱟᱹᱭ ᱟᱠᱟᱫᱟ ᱠᱚ᱾ ᱜᱚᱜᱚ ᱫᱚᱞ ᱨᱮᱱ ᱠᱚ ᱛᱤᱸᱜᱩ ᱠᱮᱴᱮᱡᱚᱜ ᱞᱟᱹᱜᱤᱫ ᱟᱯᱱᱟᱨ ᱛᱮ ᱵᱮᱱᱟᱣ ᱟᱠᱟᱱ ᱡᱤᱱᱤᱥ ᱟᱹᱠᱷᱨᱤᱧ ᱞᱟᱹᱜᱤᱫ ᱱᱟᱯᱟᱭ ᱵᱮᱵᱚᱥᱛᱟ ᱫᱚᱦᱚ ᱟᱠᱟᱫᱟ᱾ ᱢᱮᱱ ᱥᱴᱚᱞ ᱢᱮᱱᱟᱜ ᱟᱠᱟᱫᱟ᱾ ᱵᱟᱹᱛᱤ ᱡᱮᱨᱮᱫ ᱛᱟᱞᱟᱛᱮ ᱥᱨᱤᱥᱴᱤᱥᱨᱤ ᱢᱮᱞᱟ ᱩᱰᱷᱟᱹᱣ ᱥᱟᱹᱜᱩᱱ ᱠᱮᱫᱟᱭ ᱵᱤᱨ ᱯᱨᱚᱛᱤᱢᱚᱱᱛᱨᱤ ᱵᱤᱨᱵᱟᱦᱟ ᱦᱟᱸᱥᱫᱟ᱾ ᱢᱮᱞᱟ ᱫᱚ 10 ᱯᱷᱮᱵᱽᱨᱩᱣᱟᱨᱤ ᱠᱷᱚᱱ 14 ᱯᱷᱮᱵᱽᱨᱩᱣᱟᱨᱤ ᱦᱟᱹᱵᱤᱡ ᱦᱩᱭᱩᱜᱼᱟ᱾ ᱡᱷᱟᱲᱜᱨᱟᱢ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ আজকে আমরা অনেক স্টল আমরা দেখতে পাচ্ছি, যা আমাদের এখানের মা বোন দিদিরা তৈরি করেছে। স্বাভাবিক কারণে তাদের এই যে প্রতিভা, এই প্রতিভাকে প্রসারণ করার জন্য আমাদের মাননীয় মুখ্যমন্ত্রী মমতা, কারণ প্রত্যেকটি জেলাতে তাদের নিজস্ব প্রতিভা আছে এবং সেই প্রতিভাকে প্রসারণ করার জন্য আমাদের মাননীয় মুখ্যমন্ত্রী মমতা বন্দ্যোপাধ্যায় তার উদ্যোগ। তাই স্বাভাবিক কারণে আমি ধন্যবাদ জানাবো মাননীয় মুখ্যমন্ত্রী মমতা বন্দ্যোপাধ্যায়কে, যে আজকে প্রত্যন্ত এলাকার মানুষের তাদের যে সৌন্দর্য, তাদের যে তৈরি করার সৌন্দর্য জিনিস যাতে বাজারে আমরা বিক্রি করতে পারি এবং তার জন্য এই উদ্যোগ। আজকে জঙ্গলমহলের মানুষ, তারা অনেকভাবেই তারা প্রতিভা, কিন্তু তারা সরকারের কাছে কখনো তারা প্রকাশ করতে পারেনি। কিন্তু আমাদের মানবিক সরকার আজকে মেলা বলুন, আজকে ক্লাব বলুন, পুজো বলুন, প্রত্যেকটা জিনিস সরকার আজকে সরকারের সহযোগিতার মধ্য দিয়ে তাদের কাছে পৌঁছে যাচ্ছে এবং এটা আমাদের রাজ্যতে একমাত্র হয়। এবং আমাদের রাজ্যতে আমাদের মাননীয় মুখ্যমন্ত্রী মমতা বন্দ্যোপাধ্যায়, তিনি সর্বস্তরের মানুষের কাছে পৌঁছে যাওয়ার জন্য এবং সর্বস্তরের মানুষের কাছের থেকে প্রতিভা তোলার চেষ্টা করেন। তাই আজকে বাংলাকে সারা দেশের মানুষ মডেল করছে। বাংলাকে আজকে সারা দেশের মানুষ অনুসরণ করে চলছে, যে বাংলার আজকে যে উন্নয়ন, বাংলার যে আজকে যে শান্তি, একমাত্র আমাদের মুখ্যমন্ত্রী মমতা বন্দ্যোপাধ্যায়ের জন্য আজকে হয়েছে। আজকে শিক্ষার থেকে, আজকে স্বাস্থ্যর থেকে, আজকে প্রত্যেকটি উন্নয়ন আজকে সরকারের ছোঁয়া আছে, যা বিগত দিনে আমরা কখনো অনুভব করতে পারিনি যে একটা সরকার এত কিছু মানুষের জন্য পরিষেবা দিতে পারে। কিন্তু আজকে আমাদের মাননীয় মুখ্যমন্ত্রী মমতা বন্দ্যোপাধ্যায় তিনি আজকে করে দেখাচ্ছেন যে চেষ্টা থাকলে কোনো জিনিস আটক হয়নি। তাই স্বাভাবিক কারণে আমাদের মাননীয় মুখ্যমন্ত্রী মমতা বন্দ্যোপাধ্যায় এই পশ্চিমবাংলার মানুষ যাতে কখনো তাদের অসুবিধা না হয়, তা তিনি সর্বস্তরভাবে তিনি চেষ্টা করছেন। আমি আর দীর্ঘ বক্তব্য রাখব নি। সকলকে আরেকবার ধন্যবাদ, শুভেচ্ছা জানিয়ে আমার ক্ষুদ্র বক্তব্য এখানে শেষ করলাম। নমস্কার, ধন্যবাদ। ᱱᱚᱣᱟ ᱦᱟᱹᱨᱭᱟᱹᱲ ᱥᱤᱧᱚᱛ ᱫᱤᱥᱚᱢ ᱨᱮ ᱢᱟᱹᱱᱢᱤ ᱪᱮᱫ ᱞᱮᱠᱟ ᱵᱚᱱ ᱡᱟᱹᱥᱛᱤᱜ ᱠᱟᱱᱟ, ᱴᱷᱤᱠ ᱚᱱᱠᱟ ᱜᱮ ᱜᱟᱹᱰᱤ ᱠᱚᱨᱮᱱᱟᱜ ᱦᱚᱸ ᱪᱟᱦᱤᱫᱟ ᱠᱚ ᱡᱟᱹᱥᱛᱤ ᱪᱟᱞᱟᱜ ᱠᱟᱱᱟ᱾ ᱚᱱᱟ ᱠᱷᱟᱹᱛᱤᱨ ᱛᱮ ᱮᱠᱥᱤᱰᱮᱱᱴ ᱦᱚᱸ ᱟᱭᱢᱟ ᱡᱟᱭᱜᱟ ᱠᱚᱨᱮ ᱜᱮ ᱧᱮᱞᱚᱜᱚᱜ ᱠᱟᱱᱟ᱾ ᱴᱷᱤᱠ ᱚᱱᱠᱟ ᱜᱮ ᱛᱮᱦᱮᱧ 10 ᱯᱷᱮᱵᱽᱨᱩᱣᱟᱨᱤ 2022 ᱦᱤᱞᱳᱜ ᱯᱩᱨᱩᱞᱤᱭᱟᱹ ᱡᱮᱞᱟ ᱨᱮᱱᱟᱜ ᱱᱤᱛᱩᱲᱤᱭᱟᱹ ᱛᱷᱟᱱᱟ ᱮᱞᱟᱠᱟ ᱨᱮᱱᱟᱜ ᱥᱚᱨᱵᱚᱨᱤ ᱢᱳᱲ ᱨᱮ ᱢᱤᱫᱴᱟᱝ ᱮᱠᱥᱤᱰᱮᱱᱴ ᱦᱩᱭᱮᱱᱟ᱾ ᱮᱠᱥᱤᱰᱮᱱᱴ ᱫᱚ ᱦᱩᱭ ᱟᱠᱟᱱᱟ ᱯᱩᱱ ᱦᱚᱲ ᱥᱚᱨᱵᱚᱨᱤ ᱢᱳᱲ ᱨᱮ ᱢᱤᱫ ᱫᱚᱠᱟᱱ ᱨᱮ ᱠᱟᱹᱴᱤᱡ ᱜᱟᱹᱰᱤ ᱠᱷᱚᱱ ᱪᱟᱣᱞᱮ ᱠᱚ ᱟᱬᱜᱚᱭᱮᱫ ᱛᱟᱦᱮᱸᱫ᱾ ᱢᱮᱱᱠᱷᱟᱱ ᱩᱱᱠᱩ ᱠᱚ ᱢᱩᱫᱽᱨᱮ ᱢᱤᱫ ᱦᱚᱲ ᱫᱚ ᱚᱱᱟ ᱜᱟᱹᱰᱤ ᱠᱷᱚᱱ ᱪᱟᱣᱞᱮ ᱟᱬᱜᱚ ᱡᱚᱦᱚᱝ ᱢᱤᱫᱴᱟᱝ ᱰᱟᱢᱯᱟᱨ ᱜᱟᱹᱰᱤ ᱟᱹᱰᱤ ᱡᱳᱨ ᱦᱮᱡ ᱠᱟᱛᱮ ᱫᱷᱟᱠᱠᱟ ᱦᱚᱴᱚ ᱠᱟᱛᱮ ᱛᱮᱱ ᱜᱚᱡ ᱦᱚᱴᱚ ᱠᱟᱛᱮ ᱰᱨᱟᱭᱵᱷᱟᱨ ᱫᱚᱭ ᱫᱟᱹᱲ ᱟᱠᱟᱫᱟ᱾ ᱱᱚᱣᱟ ᱤᱫᱤ ᱠᱟᱛᱮ ᱚᱸᱰᱮᱱ ᱠᱚ ᱦᱚᱲ ᱪᱮᱫ ᱠᱚ ᱞᱟᱹᱭ ᱠᱮᱫᱟ, ᱚᱱᱟ ᱜᱮᱵᱚᱱ ᱟᱸᱡᱚᱢ ᱞᱮᱜᱮ᱾ ᱯᱩᱨᱩᱞᱤᱭᱟᱹ ᱱᱤᱛᱩᱲᱤᱭᱟᱹ ᱠᱷᱚᱱ ᱥᱟᱹᱜᱩᱱ ᱠᱷᱚᱵᱚᱨᱤᱭᱟᱹ ᱞᱳᱠᱮᱱᱫᱨᱚ ᱥᱚᱨᱮᱱᱟᱜ ᱨᱤᱯᱳᱨᱴ᱾ কাজ করছিল দাদা, ঠিক আছে? চাল গাড়ি নামাচ্ছিল, তো চাল গাড়ি নামাতে নামাতে চাল গাড়ির চালটা নিয়েছে মাথায়, আর তার মধ্যে গাড়িটা এসে টেনে মেরে টেনে এত দূর। কি গাড়িতে মেরেছে? ডাম্পার। ডাম্পার মেরেছে? ডাম্পারটা মেরেছে। আচ্ছা, আর উনি কিসে যাচ্ছিলেন? উনি কোথাও যাচ্ছিলেন না, উনি কাজ করছিলেন এখানে। এখানে চাল নামাচ্ছিলেন, কাজ করছিলেন। আপনার কে হয়? আমাদের সম্পর্কে দাদা হয়। আচ্ছা, কোথায় বাড়ি ওনার? সরবরি মোড়, নোয়াদা গ্রাম। আপনার নাম? আমার নাম বিশ্বজিৎ বাউরি। মানে এরা চারজন কাজ করছিল, চারজন কাজ ছিল, চাল গাড়ি নামাইছিল এরা। চাল গাড়িতে নামাইতে যাওয়ার পরে এই সে মাথায় উঠাই দিছিল তো, ওই ছেলেটা দেখেছে, আমাদের এই গ্রামের ছেলে বটে, ও দেখেছে, ওকে বলছে, "সর, সর, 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 সর" করতে করতে তাকে ডাম্পারটা ওকে বলছে ঘষড়াই নিয়ে এসেছে। ঘষড়াই এনেছে, ডাম্পারটা তো মারিছে, ডাম্পারওয়ালা তো কোনো খালাসি ফালাসি নাই, কি দেখবে বলে খালাসি কিছু নাই গো ডাম্পারে, ডাম্পারে খালাসি নাই। তারপরে তোমাদের জিপ আসে, থানার জিপ, থানার জিপ আসে পরে খালাসির কি ক্ষমতা আছে কি বেটা আলগাই নিয়ে যাবে, টাইনে পরে কিসের জন্য নিয়ে যাবে? কোনো প্রশাসন নাই কি নিয়ে যাবে বা ই করবে? ওর কি ক্ষমতা আছে? ওর কোনো মেডেল আছে না কোনো ওকে তারা দিয়েছে? ওর ক্ষমতা আছে টাইনে নিয়ে গেছে? কিসের জন্য ড্রাইভার কি অত ক্ষমতা হয়ে গেছে? থানাওয়ালা অত ক্ষমতা দিয়ে নিয়েছে ওকে। এখন আপনারা কি চাইছেন? আমার ফয়সলা চাই এখানে, হ্যান্ড টু হ্যান্ড ফয়সলা চাই এখানে আমরা। ওনার কোথায় বাড়ি ছিল? এখানে আমাদের নোয়াদা, সর্বনিম্ন নোয়াদা বাড়ি। আপনার নাম? রঞ্জিত বাউরি। আপনারা কি চাইছেন এলাকায়? আমরা এখানে ফয়সলা চাইছি, যেটা আমাদের ঘরের দাবা করেছে, সেই দাবাটা এখানে নগদ ক্যাশ চাই। কত দাবা করেছেন? দাবা করেছে, ওই ওখানে ফয়সলা করছে, তাদের কাছে রাইটে এখন নিয়ে এলে তারপরে আপনাকে বলা যাচ্ছে। আপনার নোয়াদা বাড়ি। ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾